ᱢᱮᱫᱤᱱᱤᱯᱩᱨ ᱨᱮᱱᱟᱜ ᱛᱚᱨᱠᱟ ᱵᱟᱡᱟᱨ ᱫᱟᱛᱚᱱ ᱮᱞᱟᱠᱟ ᱨᱮᱱᱟᱜ ᱢᱤᱫ ᱢᱟᱨᱟᱝ ᱪᱤᱛᱚᱨ, ᱡᱟᱦᱟᱸ ᱫᱚ ᱫᱤᱥᱚᱜ ᱠᱟᱱᱟ ᱟᱹᱰᱤ ᱦᱟᱦᱟᱲᱟ ᱜᱮ, ᱡᱟᱦᱟᱸ ᱫᱚ ᱫᱤᱥᱟᱹᱭ ᱫᱟᱵᱚᱱ, ᱟᱵᱚ ᱵᱚᱱ ᱵᱟᱰᱟᱭᱟ ᱦᱤᱱᱫᱩ ᱫᱷᱚᱨᱚᱢ ᱨᱮᱱᱟᱜ ᱢᱤᱫ ᱢᱟᱨᱟᱝ ᱢᱤᱫᱴᱮᱱ ᱩᱛᱥᱚᱵ, ᱡᱟᱦᱟᱸ ᱫᱚᱵᱚᱱ ᱨᱚᱛᱷᱚ ᱡᱟᱛᱨᱟ ᱩᱛᱥᱚᱵ ᱢᱮᱱᱛᱮ ᱵᱟᱰᱟᱭᱟᱵᱚᱱ ᱥᱟᱱᱟᱢ ᱦᱚᱲ ᱜᱮ᱾ ᱱᱚᱰᱮ ᱢᱤᱫ ᱢᱟᱨᱟᱝ ᱦᱟᱦᱟᱲᱟ ᱪᱤᱛᱚᱨ ᱱᱚᱣᱟ ᱡᱟᱦᱟᱸ ᱫᱤᱥᱚᱜ ᱠᱟᱱᱟ, ᱱᱚᱰᱮ ᱥᱟᱱᱛᱟᱲ ᱠᱚᱣᱟᱜ ᱡᱟᱦᱟᱸ ᱫᱚ ᱫᱷᱚᱨᱚᱢ ᱨᱮᱱᱟᱜ ᱚᱝᱥᱚ ᱴᱟᱢᱟᱠ ᱛᱩᱢᱫᱟᱜ, ᱟᱨ ᱱᱩᱠᱩ ᱡᱟᱦᱟᱸᱭ ᱠᱚ ᱮᱱᱮᱡ ᱠᱟᱱᱟ ᱠᱚ, ᱟᱸᱫᱳᱲ ᱠᱮᱜᱼᱟ ᱠᱚ, ᱡᱟᱦᱟᱸ ᱫᱟᱛᱚᱱ ᱨᱮᱱᱟᱜ ᱢᱤᱫ ᱢᱟᱨᱟᱝ ᱛᱚᱨᱠᱟ ᱵᱟᱡᱟᱨ ᱨᱮ ᱥᱟᱱᱛᱟᱲ ᱠᱚ ᱟᱸᱫᱳᱲ ᱠᱮᱫᱟ ᱠᱚ ᱴᱟᱢᱟᱠ ᱛᱩᱢᱫᱟᱜ ᱛᱮ ᱨᱚᱛᱷᱚ ᱡᱟᱛᱨᱟ, ᱡᱟᱦᱟᱸ ᱫᱚ ᱧᱮᱞ ᱫᱟᱵᱚᱱ ᱟᱹᱪᱩᱨ ᱵᱮᱲᱦᱟᱭ ᱛᱮ ᱟᱹᱪᱩᱨ ᱵᱤᱦᱩᱨᱟᱜ ᱠᱟᱱᱟ ᱠᱚ ᱮᱱᱮᱡ ᱥᱮᱨᱮᱧ ᱛᱟᱞᱟᱛᱮ᱾ ᱟᱹᱰᱤ ᱦᱟᱦᱟᱲᱟ ᱪᱤᱛᱚᱨ ᱢᱤᱫ ᱫᱤᱥᱚᱜ ᱠᱟᱱᱟ ᱫᱟᱛᱚᱱ ᱨᱮ᱾ ᱟᱵᱚ ᱵᱚᱱ ᱵᱟᱰᱟᱭᱟ ᱥᱟᱱᱛᱟᱲ ᱠᱚᱫᱚ ᱥᱟᱹᱨᱤᱜᱮ ᱵᱟᱹᱭ ᱵᱟᱹᱭ ᱛᱮ ᱫᱤᱠᱩ ᱠᱚ ᱦᱤᱱᱫᱩᱭᱮᱫ ᱵᱚᱱᱟ, ᱱᱚᱝᱠᱟ ᱫᱚ ᱵᱟᱝ᱾ ᱱᱤᱭᱟᱹ ᱫᱚ ᱤᱧ ᱛᱤᱧ ᱢᱚᱱᱮᱭᱟ ᱱᱤᱭᱟᱹ ᱫᱚ ᱵᱮᱠᱟᱨ ᱥᱮ ᱯᱷᱟᱞᱛᱩ ᱠᱟᱛᱷᱟ ᱠᱟᱱᱟ᱾ ᱥᱟᱱᱛᱟᱲ ᱜᱮ ᱵᱟᱹᱭ ᱵᱟᱹᱭ ᱛᱮ ᱥᱟᱱᱛᱟᱲ ᱠᱚᱣᱟᱜ ᱟᱹᱨᱤᱪᱟᱹᱞᱤ ᱫᱚᱠᱚ ᱪᱷᱤᱛᱤ ᱵᱤᱛᱤ ᱱᱤᱞᱟᱢ ᱮᱫᱟ ᱪᱷᱟᱹᱛᱤᱠ ᱠᱚᱣᱟᱜ ᱚᱱᱩᱥᱴᱷᱟᱱ ᱯᱚᱨᱚᱵᱽ ᱨᱮ᱾ ᱱᱤᱭᱟᱹ ᱫᱚ ᱟᱹᱰᱤ ᱫᱩᱠ ᱟᱨ ᱥᱟᱹᱨᱤᱜᱮ ᱟᱹᱰᱤ ᱦᱟᱦᱟᱲᱟ ᱜᱷᱚᱴᱚᱱᱟ ᱠᱟᱱᱟ᱾ ᱥᱟᱱᱛᱟᱲ ᱠᱚ ᱮᱠᱷᱚᱱᱳ ᱦᱩᱸᱥ ᱥᱮ ᱦᱩᱫᱤᱥ ᱟᱹᱣᱨᱤ ᱦᱮᱡ ᱟᱵᱚᱱᱟ ᱥᱮ ᱟᱹᱣᱨᱤ ᱦᱮᱡ ᱟᱠᱚᱣᱟ ᱡᱮ ᱚᱠᱟᱴᱟᱜ ᱟᱯᱱᱟᱨᱟᱜ ᱠᱟᱱᱟ ᱟᱨ ᱚᱠᱟᱴᱟᱜ ᱪᱷᱟᱹᱛᱤᱠ ᱠᱚᱣᱟᱜ ᱠᱟᱱᱟ, ᱚᱱᱟ ᱢᱩᱫᱽᱨᱮ ᱮᱠᱷᱚᱱᱳ ᱯᱷᱟᱨᱟᱠ ᱜᱮ ᱟᱹᱣᱨᱤ ᱵᱩᱡᱽ ᱛᱤᱭᱳᱜ ᱟᱠᱚ ᱥᱮ ᱚᱱᱟ ᱦᱩᱫᱤᱥ ᱟᱹᱣᱨᱤ ᱥᱮᱴᱮᱨ ᱟᱠᱚᱣᱟ᱾ ᱡᱟᱦᱟᱸ ᱢᱟᱱᱛᱟ ᱥᱟᱱᱛᱟᱲ ᱠᱚᱣᱟᱜ ᱫᱷᱚᱨᱚᱢ ᱨᱮᱱᱟᱜ ᱛᱩᱢᱫᱟᱜ ᱴᱟᱢᱟᱠ, ᱡᱚᱭ ᱨᱮᱜᱽᱲᱟ, ᱠᱚᱨᱛᱟᱞ, ᱡᱟᱦᱟᱸ ᱫᱚ ᱥᱟᱱᱛᱟᱲ ᱠᱚᱣᱟᱜ ᱚᱱᱩᱥᱴᱷᱟᱱ ᱨᱮᱜᱮ, ᱡᱟᱦᱟᱸ ᱫᱚᱵᱚᱱ ᱵᱟᱰᱟᱭᱟ ᱵᱤᱦᱟᱹ ᱨᱮ, ᱵᱟᱯᱞᱟ ᱨᱮ, ᱟᱨᱦᱚᱸ ᱯᱚᱨᱚᱵᱽ ᱯᱚᱨᱚᱵᱽ ᱨᱮ, ᱵᱟᱦᱟ, ᱢᱟᱜ ᱢᱚᱬᱮ ᱠᱚᱨᱮ, ᱱᱤᱭᱟᱹ ᱠᱚᱜᱮ ᱟᱵᱚᱱᱟᱜ ᱢᱮᱱ ᱯᱚᱨᱚᱵᱽ ᱨᱮ ᱱᱤᱭᱟᱹ ᱥᱟᱱᱛᱟᱲ ᱠᱚᱣᱟᱜ ᱴᱟᱢᱟᱠ ᱛᱩᱢᱫᱟᱜ ᱫᱚ ᱱᱚᱰᱮ ᱵᱚᱸᱜᱟ ᱠᱚ ᱟᱸᱫᱮᱨ ᱠᱚᱣᱟ, ᱵᱚᱸᱜᱟ ᱵᱩᱨᱩ ᱞᱮᱠᱟ ᱟᱸᱫᱮᱨ ᱠᱟᱛᱮ ᱨᱩ ᱛᱟᱞᱟᱛᱮ ᱟᱸᱫᱮᱨ ᱠᱚᱣᱟ ᱵᱚᱱ, ᱟᱹᱪᱩᱨ ᱵᱤᱨᱦᱟᱹ ᱵᱤᱦᱩᱨᱟᱜᱼᱟ ᱵᱚᱱ, ᱥᱮ ᱵᱟᱯᱞᱟ ᱠᱚᱨᱮ ᱱᱟᱣᱟ ᱡᱟᱶᱟᱭ ᱵᱟᱹᱦᱩ ᱵᱚᱱ ᱟᱛᱟᱝ ᱫᱟᱨᱟᱢ ᱠᱤᱱᱟ ᱵᱚᱱ᱾ ᱱᱤᱭᱟᱹ ᱫᱚ ᱥᱟᱱᱛᱟᱲ ᱠᱚᱣᱟᱜ ᱨᱮᱣᱟᱡᱽ ᱠᱟᱱᱟ, ᱨᱤᱛᱤ ᱠᱟᱱᱟ᱾ ᱱᱤᱛ ᱫᱚ ᱚᱸᱰᱮ ᱠᱷᱚᱱ ᱯᱷᱟᱨᱟᱠ ᱠᱟᱛᱮ ᱟᱨᱦᱚᱸ ᱡᱟᱦᱟᱸ ᱫᱤᱥᱚᱜ ᱠᱟᱱᱟ, ᱵᱟᱝ ᱫᱚ ᱴᱟᱠᱟ ᱞᱟᱞᱚᱪ ᱛᱮ, ᱵᱟᱝ ᱫᱚ ᱯᱚᱭᱥᱟ ᱞᱟᱞᱚᱪ ᱛᱮ, ᱵᱟᱝ ᱫᱚ ᱪᱮᱫ ᱞᱟᱞᱚᱪ ᱛᱮ ᱥᱟᱱᱛᱟᱲ ᱠᱚᱣᱟᱜ ᱫᱷᱚᱨᱚᱢ ᱨᱮᱱᱟᱜ ᱚᱝᱥᱚ ᱴᱟᱢᱟᱠ ᱛᱩᱢᱫᱟᱜ ᱱᱚᱝᱠᱟ ᱰᱟᱦᱟᱨ ᱨᱮ ᱱᱤᱞᱟᱢᱚᱜ ᱠᱟᱱᱟ᱾ ᱟᱨ ᱟᱹᱰᱤ ᱟᱭᱢᱟ ᱥᱚᱝᱜᱚᱴᱷᱚᱱ ᱜᱮ ᱟᱵᱚ ᱢᱮᱱᱟᱜ ᱵᱚᱱ ᱨᱮᱦᱚᱸ, ᱱᱤᱭᱟᱹ ᱨᱮᱱᱟᱜ ᱢᱮᱫ ᱞᱩᱛᱩᱨ ᱛᱤᱱᱟᱹᱜ ᱠᱚ ᱮᱢᱟᱜ ᱠᱟᱱᱟ ᱵᱟᱹᱧ ᱵᱟᱰᱟᱭᱟ᱾ ᱥᱚᱝᱜᱚᱴᱷᱚᱱ ᱠᱚ ᱢᱮᱫ ᱞᱩᱛᱩᱨ ᱞᱮᱠᱷᱟᱱ ᱦᱚᱭᱛᱳ ᱱᱚᱝᱠᱟᱱᱟᱜ ᱚᱝᱥᱚ ᱫᱚ ᱵᱟᱝ ᱫᱤᱥᱟᱹ ᱠᱚᱜ ᱛᱟᱵᱚᱱᱟ, ᱚᱠᱟᱴᱟᱜ ᱟᱯᱚᱱᱟᱜ ᱚᱠᱟᱴᱟᱜ ᱯᱚᱨ ᱠᱟᱱᱟ᱾ ᱥᱟᱹᱨᱤᱜᱮ ᱟᱹᱰᱤ ᱦᱟᱦᱟᱲᱟ ᱪᱤᱛᱟᱹᱨ᱾ ᱱᱤᱭᱟᱹ ᱠᱚᱢᱮᱱᱴ ᱛᱟᱞᱟᱛᱮ ᱥᱟᱱᱟᱢ ᱫᱤᱥᱚᱢ ᱦᱚᱲ ᱜᱮ ᱵᱟᱰᱟᱭ ᱦᱚᱪᱚ ᱵᱚᱱ ᱯᱮ ᱡᱮ ᱨᱚᱛᱷᱚ ᱡᱟᱛᱨᱟ ᱨᱮ ᱱᱚᱝᱠᱟᱱᱟᱜ ᱪᱤᱛᱟᱹᱨ ᱫᱚ ᱥᱟᱹᱨᱤᱜᱮ ᱟᱹᱰᱤ ᱦᱟᱦᱟᱲᱟ ᱥᱮ ᱴᱷᱤᱠ ᱥᱮ ᱵᱟᱝ ᱴᱷᱤᱠ, ᱠᱚᱢᱮᱱᱴ ᱛᱟᱞᱟᱛᱮ ᱥᱟᱱᱟᱢ ᱦᱚᱲ